ᱠᱟᱹᱢᱤ ᱠᱚ ᱪᱟᱹᱞᱩ ᱧᱚᱜ ᱟᱠᱟᱱᱟ᱾ ᱟᱨ ᱠᱟᱹᱢᱤ ᱠᱚ ᱪᱟᱹᱞᱩ ᱟᱠᱟᱱᱟ ᱟᱨ ᱠᱟᱹᱢᱤ ᱦᱚᱸ ᱟᱹᱰᱤ ᱥᱚᱥᱛᱟ ᱧᱟᱢᱚᱜ ᱠᱟᱱᱟ᱾ ᱦᱳᱭ᱾ ᱛᱚ ᱛᱤᱱᱟᱹᱜ, ᱪᱮᱫ ᱞᱮᱠᱟ ᱢᱩᱡᱽᱨᱤ ᱠᱟᱛᱮ ᱵᱮᱱ ᱱᱟᱞᱦᱟᱭᱮᱫᱼᱟ? ᱠᱟᱹᱴᱤᱡ ᱞᱟᱹᱭ ᱧᱚᱜ ᱟᱠᱚ ᱢᱮ ᱠᱟᱹᱴᱤᱡ ᱛᱟᱵᱚᱱ ᱟᱵᱚᱨᱮᱱ ᱱᱩᱠᱩ ᱢᱩᱡᱽᱨᱤ ᱫᱚ ᱦᱩᱭᱩᱜ ᱠᱟᱱᱟ ᱛᱟᱵᱚᱱ 300 ᱴᱟᱠᱟ᱾ ᱦᱟᱭ ᱜᱟᱛᱮ ᱠᱚ, ᱤᱧ ᱜᱮ ᱮᱢ ᱮᱥ ᱦᱟᱸᱥᱫᱟ ᱟᱨ ᱢᱤᱫᱴᱟᱝ ᱱᱟᱣᱟ ᱵᱷᱤᱰᱤᱭᱳ ᱛᱮ ᱡᱚᱛᱚ ᱠᱚᱜᱮ ᱥᱟᱹᱜᱩᱱ ᱫᱟᱨᱟᱢ᱾ ᱜᱟᱛᱮ ᱠᱚ, ᱱᱚᱜᱼᱚᱭ ᱥᱮᱛᱟᱜ ᱨᱮᱱᱟᱜ ᱪᱤᱛᱨᱚ ᱯᱮ ᱧᱮᱞᱮᱫᱼᱟ ᱪᱮᱫ ᱞᱮᱠᱟ ᱧᱮᱞᱚᱜ ᱠᱟᱱᱟ, ᱟᱨ ᱟᱹᱛᱩ ᱨᱮ ᱠᱚᱢ ᱦᱚᱲ ᱠᱚ ᱛᱟᱦᱮᱱᱟ ᱟᱨ ᱡᱚᱛᱚ ᱜᱮ ᱱᱟᱞᱦᱟ ᱠᱚ ᱥᱮᱱᱚᱜ ᱠᱟᱱᱟ᱾ ᱛᱚ ᱫᱮᱞᱟ ᱵᱚᱱ ᱛᱚᱵᱮ ᱩᱱᱠᱩ ᱠᱚ ᱥᱟᱞᱟᱜ ᱦᱚᱸ ᱠᱤᱪᱷᱩ ᱵᱚᱱ ᱢᱤᱫ ᱵᱟᱨ ᱨᱚᱯᱚᱲ ᱵᱚᱱ ᱨᱚᱯᱚᱲ ᱦᱤᱡᱩᱜᱼᱟ᱾ ᱯᱟᱨᱟᱵᱽ ᱠᱚ ᱥᱮᱴᱮᱨ ᱦᱩᱭᱩᱜ ᱠᱟᱱᱟ ᱥᱮ ᱠᱷᱟᱱ ᱠᱟᱹᱢᱤ ᱠᱚ ᱪᱟᱹᱞᱩ ᱧᱚᱜ ᱟᱠᱟᱱᱟ᱾ ᱟᱨ ᱠᱟᱹᱢᱤ ᱠᱚ ᱪᱟᱹᱞᱩ ᱟᱠᱟᱱᱟ ᱟᱨ ᱠᱟᱹᱢᱤ ᱦᱚᱸ ᱟᱹᱰᱤ ᱥᱚᱥᱛᱟ ᱧᱟᱢᱚᱜ ᱠᱟᱱᱟ᱾ ᱦᱳᱭ᱾ ᱛᱚ ᱛᱤᱱᱟᱹᱜ, ᱪᱮᱫ ᱞᱮᱠᱟ ᱢᱩᱡᱽᱨᱤ ᱠᱟᱛᱮ ᱵᱮᱱ ᱱᱟᱞᱦᱟᱭᱮᱫᱼᱟ? ᱠᱟᱹᱴᱤᱡ ᱞᱟᱹᱭ ᱧᱚᱜ ᱟᱠᱚ ᱢᱮ ᱠᱟᱹᱴᱤᱡ ᱛᱟᱵᱚᱱ ᱟᱵᱚᱨᱮᱱ ᱱᱩᱠᱩ ᱢᱩᱡᱽᱨᱤ ᱫᱚ ᱦᱩᱭᱩᱜ ᱠᱟᱱᱟ ᱛᱟᱵᱚᱱ 300 ᱴᱟᱠᱟ᱾ ᱟᱨ ᱟᱸᱡᱚᱢᱮᱫᱼᱟ ᱯᱮ 300 ᱴᱟᱠᱟ, ᱟᱨ ᱟᱞᱮ ᱴᱷᱮᱱ ᱠᱳᱢᱯᱟᱱᱤ ᱨᱮᱞᱣᱮ ᱦᱚᱸ ᱵᱟᱰᱟᱭᱟᱯᱮ ᱥᱩᱨ ᱨᱮ ᱢᱮᱱᱟᱜᱼᱟ, ᱟᱨ ᱱᱚᱰᱮ ᱜᱮ ᱥᱮᱱᱚᱜ ᱠᱟᱱᱟ ᱠᱚ᱾ ᱟᱨ ᱱᱤᱛᱚᱜ ᱱᱟᱦᱟᱜ 8 ᱵᱟᱡᱟᱜ ᱠᱟᱱᱟ ᱱᱟᱦᱟᱜ, ᱟᱠᱚ ᱠᱚ ᱥᱟᱵᱚᱜᱼᱟ ᱱᱟᱦᱟᱜ 9ᱴᱟ ᱠᱚᱛᱮ᱾ 9ᱴᱟ ᱠᱚᱛᱮ᱾ 9ᱴᱟ ᱨᱮᱠᱚ ᱥᱟᱵᱚᱜᱼᱟ ᱱᱟᱦᱟᱜ, ᱟᱨ ᱫᱷᱤᱱᱟᱹᱝ 4:30ᱴᱟ ᱨᱮᱠᱚ ᱪᱷᱩᱴᱤᱜᱼᱟ᱾ ᱟᱨ 300 ᱴᱟᱠᱟ ᱢᱩᱡᱽᱨᱤ ᱫᱚ ᱦᱩᱭᱩᱜ ᱠᱟᱱᱟ᱾ ᱟᱨ ᱯᱟᱨᱟᱵᱽ ᱠᱚ ᱱᱚᱜᱼᱚᱭ ᱥᱮᱴᱮᱨᱚᱜ ᱠᱟᱱᱟ ᱱᱟᱦᱟᱜ, ᱯᱟᱨᱟᱵᱽ ᱨᱮ ᱡᱤᱞ ᱦᱟᱹᱠᱩ ᱱᱤᱦᱟᱹᱛᱤ ᱱᱚᱣᱟ ᱥᱟᱠᱨᱟᱛ ᱨᱮ, ᱥᱟᱠᱨᱟᱛ ᱯᱟᱨᱟᱵᱽ ᱨᱮ ᱱᱟᱦᱟᱜ ᱢᱮᱱᱟᱜᱼᱟ, ᱚᱱᱟ ᱠᱚ ᱵᱟᱠᱷᱨᱟ ᱠᱚ ᱱᱟᱞᱦᱟ ᱵᱟᱲᱟ ᱧᱚᱜ ᱦᱩᱭᱩᱜ ᱠᱟᱱᱟ᱾ ᱟᱨ ᱤᱧ ᱫᱚ ᱱᱟᱦᱟᱜ ᱛᱟᱵᱚᱱ ᱵᱟᱹᱧ ᱥᱮᱱᱚᱜ ᱠᱟᱱᱟ, ᱟᱨ ᱥᱮᱱᱚᱜ ᱜᱤᱭᱟᱹᱧ ᱦᱩᱱᱟᱹᱝ, ᱟᱨ ᱱᱚᱛᱮ ᱨᱮ ᱢᱮᱨᱚᱢ ᱠᱚ ᱠᱟᱹᱴᱤᱡ ᱦᱮᱱᱟᱜ ᱠᱚᱣᱟ ᱟᱨ ᱦᱩᱲᱩ ᱠᱚᱦᱚᱸ ᱟᱹᱣᱨᱤ ᱠᱚ ᱥᱟᱢᱴᱟᱣ ᱪᱟᱵᱟᱭᱟ᱾ ᱟᱫᱚ ᱚᱱᱟᱛᱮ ᱤᱧ ᱦᱚᱸ ᱵᱟᱹᱧ ᱥᱮᱱᱚᱜ ᱠᱟᱱᱟ, ᱤᱧ ᱦᱚᱸᱧ ᱥᱮᱱᱚᱜᱼᱟ ᱦᱩᱱᱟᱹᱝ, ᱟᱹᱲᱤᱥᱚᱜ ᱠᱟᱹᱱᱟᱹᱧ, ᱪᱮᱫ ᱮᱢ ᱪᱤᱠᱟᱹᱭᱟ, ᱟᱨ ᱟᱹᱲᱤᱥᱚᱜ ᱨᱮᱦᱚᱸ ᱟᱨᱦᱚᱸ ᱩᱱᱠᱩ ᱦᱚᱸ ᱢᱮᱱᱟᱜ ᱠᱚᱣᱟ᱾ ᱟᱨ ᱡᱚᱛᱚ ᱜᱮ ᱱᱟᱦᱟᱜ ᱚᱲᱟᱜ ᱨᱮᱱ ᱫᱚᱠᱚ ᱩᱴᱷᱟᱹᱜ ᱠᱟᱱᱟ ᱱᱟᱞᱦᱟ ᱥᱮᱫ ᱜᱮ᱾ ᱟᱨ ᱦᱟᱹᱱᱤ ᱢᱤᱫᱴᱟᱝ ᱦᱤᱡᱩᱜ ᱠᱟᱱᱟ ᱛᱟᱵᱚᱱ, ᱠᱟᱛᱷᱟᱜ ᱠᱟᱱᱟᱭ, ᱵᱮᱥᱛᱚ ᱨᱮᱜᱮ ᱦᱮᱱᱟᱭᱟ ᱯᱟᱞᱮᱱ, ᱵᱟᱝ ᱫᱚ ᱠᱚᱱᱴᱟᱠᱴᱤ ᱥᱟᱞᱟᱜ ᱠᱟᱛᱷᱟᱜ ᱠᱟᱱᱟ᱾ ᱟᱫᱚ ᱩᱱᱤ ᱦᱚᱸᱭ ᱥᱮᱱᱚᱜᱼᱟ ᱱᱟᱦᱟᱜ᱾ ᱟᱨ ᱡᱚᱛᱚ ᱜᱮ ᱱᱟᱦᱟᱜ ᱠᱚ ᱥᱮᱱᱚᱜ ᱠᱟᱱᱟ, ᱱᱩᱭ ᱦᱚᱸ ᱥᱟᱭᱠᱮᱞ ᱛᱮ ᱩᱴᱷᱟᱹᱜ ᱠᱟᱱᱟ, ᱟᱫᱷᱟ ᱛᱟᱲᱟᱢ ᱛᱮᱠᱚ ᱩᱴᱷᱟᱹᱜ ᱠᱟᱱᱟ᱾ ᱛᱮᱦᱮᱧ ᱫᱚ ᱛᱤᱱᱟᱹᱜ ᱥᱟᱺᱜᱤᱧ ᱦᱮᱱᱟᱜ ᱱᱟᱦᱟᱜ ᱯᱚᱭᱥᱟ? ᱛᱮᱦᱮᱧ ᱫᱚ ᱱᱟᱦᱟᱜ ᱥᱟᱺᱜᱤᱧ ᱫᱷᱟᱨᱟ ᱜᱮᱞᱮ ᱩᱴᱷᱟᱹᱜᱼᱟ᱾ ᱥᱟᱺᱜᱤᱧ ᱫᱷᱟᱨᱟ ᱧᱚᱜ ᱜᱮ? ᱦᱳᱭ᱾ ᱥᱟᱺᱜᱤᱧ ᱫᱷᱟᱨᱟ ᱧᱚᱜ ᱜᱮ ᱱᱟᱦᱟᱜ ᱩᱴᱷᱟᱹᱜᱼᱟ ᱚᱲᱟᱜ ᱠᱷᱚᱱ ᱫᱚ᱾ ᱟᱨ ᱫᱮᱞᱟ ᱵᱚᱱ ᱟᱨᱦᱚᱸ ᱩᱱᱠᱩ ᱠᱚ ᱩᱴᱷᱟᱹᱜ ᱠᱟᱱᱟ, ᱩᱱᱠᱩ ᱠᱚᱵᱚᱱ᱾ ᱟᱨ ᱱᱩᱭ ᱵᱷᱟᱨᱚᱛ ᱱᱟᱦᱟᱜ ᱢᱮᱱᱟᱭᱟ ᱱᱚᱛᱮ ᱨᱮ ᱛᱟᱞᱮ, ᱟᱨ ᱱᱩᱭ ᱦᱚᱸ ᱰᱤᱭᱩᱴᱤ ᱪᱟᱞᱟᱜ ᱠᱟᱱᱟᱭ, ᱚᱰᱚᱠ ᱟᱠᱟᱱᱟᱭ ᱰᱤᱭᱩᱴᱤ ᱜᱮ ᱱᱟᱦᱟᱜ᱾ ᱟᱨ ᱵᱚᱞ ᱮᱱᱮᱡ ᱥᱮᱫ ᱫᱚ ᱥᱮᱱ ᱞᱮᱱᱟ ᱥᱮ ᱪᱮᱫ ᱪᱤᱠᱟᱹᱭᱮᱱᱟ ᱵᱚᱞ ᱮᱱᱮᱡ ᱥᱮᱫ? ᱵᱚᱞ ᱮᱱᱮᱡ ᱵᱟᱝ, ᱦᱮᱨᱟᱭᱮᱱᱟᱞᱮ᱾ ᱦᱮᱨᱟᱭᱮᱱᱟ ᱯᱮ? ᱛᱤᱱᱟᱹᱜ ᱨᱮ ᱯᱮ ᱦᱮᱨᱟᱭᱮᱱᱟ? ᱠᱳᱣᱟᱴᱟᱨ ᱯᱷᱟᱭᱱᱟᱞ ᱨᱮ ᱪᱮ ᱜᱨᱩᱯ ᱯᱷᱟᱭᱱᱟᱞ ᱨᱮ ᱪᱮ ᱥᱮᱠᱮᱱᱰ ᱨᱟᱣᱩᱱᱰ, ᱛᱷᱟᱨᱰ ᱨᱟᱣᱩᱱᱰ ᱨᱮ? ᱛᱷᱟᱨᱰ ᱨᱟᱣᱩᱱᱰ ᱨᱮᱞᱮ ᱦᱮᱨᱟᱭᱮᱱᱟ᱾ ᱛᱷᱟᱨᱰ ᱨᱟᱣᱩᱱᱰ ᱨᱮᱯᱮ ᱦᱮᱨᱟᱭᱮᱱᱟ? ᱟᱨ ᱛᱮᱦᱮᱧ ᱢᱮᱱᱟᱜᱼᱟ ᱥᱮ ᱵᱟᱝ? ᱛᱮᱦᱮᱧ ᱢᱟ ᱢᱮᱱᱟᱜ ᱜᱮᱭᱟ ᱱᱟᱦᱟᱜ᱾ ᱛᱮᱦᱮᱧ ᱫᱚ ᱚᱠᱚᱭ ᱠᱚ ᱱᱟᱦᱟᱜ ᱠᱚ ᱮᱱᱮᱡ, ᱤᱧ ᱦᱚᱸ ᱵᱟᱹᱧ ᱩᱴ ᱵᱟᱲᱟᱭᱟ, ᱛᱮᱦᱮᱧ ᱢᱟ ᱵᱟᱹᱧ ᱩᱴᱷᱟᱹᱣ ᱠᱟᱱᱟ ᱱᱟᱦᱟᱜ᱾ ᱚ, ᱮᱱᱠᱷᱟᱱ ᱫᱚ ᱵᱟᱢ ᱩᱴᱷᱟᱹᱣ ᱠᱟᱱᱟ ᱛᱮᱦᱮᱧ ᱫᱚ, ᱟᱨ ᱵᱟᱢ ᱥᱮᱱᱚᱜᱼᱟ ᱱᱟᱦᱟᱜ ᱚᱱᱛᱮ? ᱥᱩᱵᱤᱫᱷᱟ ᱚᱱᱠᱟ ᱵᱟᱹᱱᱩᱜᱼᱟ ᱥᱮ ᱥᱮᱱᱚᱜ ᱨᱮᱭᱟᱜ ᱠᱚ, ᱚᱱᱠᱟ ᱥᱩᱨ ᱡᱩᱫᱤ ᱨᱟᱥᱛᱟ ᱠᱚᱲ ᱨᱮ ᱛᱟᱦᱮᱸ ᱠᱚᱜᱼᱟ ᱦᱩᱱᱟᱹᱝ, ᱮᱱᱠᱷᱟᱱ ᱥᱮᱱᱚᱜ ᱦᱩᱭᱩᱜᱼᱟ᱾ ᱟᱫᱚ ᱰᱤᱭᱩᱴᱤ ᱜᱮ ᱥᱮᱱᱚᱜ ᱦᱩᱭᱩᱜ ᱠᱟᱱᱟ᱾ ᱟᱨ ᱥᱠᱩᱞ ᱠᱚᱫᱚ? ᱥᱠᱩᱞ ᱱᱟᱦᱟᱜ ᱛᱮᱦᱮᱧ ᱠᱷᱚᱱ ᱱᱟᱦᱟᱜ ᱪᱷᱩᱴᱤᱜᱼᱟ᱾ ᱚ, ᱥᱠᱩᱞ ᱪᱷᱩᱴᱤᱜᱼᱟ, ᱢᱚᱣᱠᱟ ᱢᱤᱫᱴᱟᱝ ᱧᱟᱢ ᱟᱠᱟᱫᱼᱟᱭ, ᱟᱨ ᱥᱠᱩᱞ ᱪᱷᱩᱴᱤ ᱵᱷᱤᱛᱤᱨ ᱨᱮ ᱟᱡ ᱯᱷᱟᱭᱫᱟᱭ ᱢᱟᱨᱟᱣᱟ, ᱡᱟᱦᱟᱸ ᱜᱮ ᱠᱟᱹᱴᱤᱡ ᱯᱮᱱᱴ ᱥᱟᱨᱴ ᱠᱚ ᱞᱟᱹᱜᱤᱫ ᱦᱚᱸ ᱦᱩᱭᱩᱜᱼᱟ ᱵᱟᱝ ᱥᱮ? ᱰᱚᱴ ᱯᱮᱱ ᱠᱚ ᱨᱮᱦᱚᱸ ᱦᱩᱭᱩᱜᱼᱟ᱾ ᱛᱤᱱᱟᱹᱜ ᱚᱲᱟᱜ ᱨᱮᱠᱚ ᱮᱢᱟᱢᱟ ᱢᱟᱛᱮ? ᱢᱟᱨᱟᱝ ᱦᱚᱸ ᱢᱟᱨᱟᱝ ᱦᱩᱭ ᱤᱫᱤᱭᱮᱱᱟᱢ᱾ ᱟᱨ ᱱᱤᱛᱚᱜ ᱠᱟᱹᱢᱤ ᱦᱚᱸ ᱜᱟᱱ ᱟᱠᱟᱱᱟᱢ ᱟᱨ ᱠᱟᱹᱢᱤ ᱠᱚ ᱱᱤᱦᱟᱹᱛᱤ ᱪᱟᱞᱟᱜ ᱠᱟᱱᱟᱭ ᱟᱨ ᱠᱟᱹᱢᱤ ᱠᱚ ᱟᱨ ᱟᱡᱟᱜ ᱵᱟᱴᱟ ᱠᱷᱚᱨᱪᱚ ᱞᱟᱹᱜᱤᱫ ᱛᱮᱦᱚᱸ ᱠᱟᱹᱢᱤ ᱦᱩᱭᱩᱜᱼᱟ᱾ ᱟᱨ ᱡᱚᱛᱚ ᱠᱚᱲᱟ ᱜᱮ ᱱᱟᱦᱟᱜ ᱯᱟᱞᱮ ᱠᱚ ᱩᱴᱷᱟᱹᱜ ᱠᱟᱱᱟ ᱥᱠᱩᱞ ᱪᱷᱩᱴᱤᱭᱮᱱ ᱠᱷᱟᱱ ᱫᱚ᱾ ᱡᱚᱛᱚ ᱜᱮ ᱱᱟᱦᱟᱜ ᱩᱴᱷᱟᱹᱜ ᱠᱚ ᱡᱚᱛᱚ ᱜᱮᱠᱚ ᱩᱴᱷᱟᱹᱜ ᱠᱟᱱᱟ᱾ ᱟᱨ ᱫᱤᱯᱩ, ᱟᱨ ᱩᱱᱤ ᱫᱤᱯᱩ ᱦᱚᱸᱭ ᱥᱮᱱᱚᱜ ᱠᱟᱱᱟ ᱱᱟᱞᱦᱟ᱾ ᱟᱨ ᱡᱚᱛᱚ ᱠᱚᱲᱟ ᱜᱤᱫᱽᱨᱟᱹ ᱜᱮ ᱱᱟᱦᱟᱜ ᱠᱚ ᱥᱮᱱᱚᱜ ᱠᱟᱱᱟ, ᱟᱹᱰᱤ ᱯᱷᱩᱨᱛᱤ ᱜᱮᱭᱟ ᱠᱚ ᱱᱩᱠᱩ ᱠᱚᱲᱟ ᱜᱤᱫᱽᱨᱟᱹ ᱛᱟᱞᱮ᱾ ᱥᱠᱩᱞ ᱠᱚ ᱪᱷᱩᱴᱤᱭᱮᱱ ᱠᱷᱟᱱ ᱚᱲᱟᱜ ᱨᱮ ᱵᱟᱝ ᱛᱟᱦᱮᱱ ᱥᱟᱱᱟ ᱠᱚᱣᱟ᱾ ᱟᱨ ᱥᱮᱱᱚᱜ ᱠᱟᱱᱟ ᱠᱚ ᱛᱟᱞᱮ, ᱩᱱᱤ ᱚᱱᱛᱮ ᱨᱮ ᱥᱟᱭᱠᱮᱞ ᱮ ᱚᱰᱚᱠ ᱠᱮᱜᱼᱟ᱾ ᱟᱨ ᱩᱱᱠᱤᱱ ᱚᱱᱛᱮ ᱨᱮ ᱵᱟᱨᱭᱟ ᱢᱮᱱᱟᱜ ᱠᱤᱱᱟ ᱛᱟᱦᱮᱱ, ᱩᱱᱠᱤᱱ ᱦᱚᱸ ᱱᱟᱞᱦᱟ ᱠᱤᱱ ᱩᱴᱷᱟᱹᱜᱼᱟ ᱱᱟᱦᱟᱜ᱾ ᱟᱨ ᱱᱚᱰᱮ ᱜᱤᱫᱽᱨᱟᱹ ᱠᱚ ᱟᱹᱜᱩ ᱛᱚᱨᱟ ᱟᱠᱟᱫᱮᱭᱟ ᱫᱚᱠᱟᱱ ᱨᱮ, ᱠᱤᱨᱤᱧ ᱧᱚᱜᱟᱫ ᱫᱮᱭᱟ ᱠᱚ ᱪᱮᱫ ᱠᱚᱪᱚᱝ᱾ ᱟᱨ ᱜᱤᱫᱽᱨᱟᱹ ᱤᱫᱤ ᱨᱩᱣᱟᱹᱲ ᱛᱚᱨᱟ ᱦᱩᱭᱩᱜᱼᱟ ᱱᱟᱦᱟᱜ ᱱᱤᱛᱚᱜ ᱫᱚ᱾ ᱪᱮᱫ ᱠᱚ ᱠᱤᱨᱤᱧᱟᱫ ᱢᱮᱭᱟ ᱭᱳ? ᱪᱮᱫ? ᱫᱮᱠᱷᱟᱣ ᱧᱚᱜ ᱟᱠᱚ ᱢᱮ᱾ ᱟᱨ ᱜᱩᱞᱟᱵ ᱡᱟᱢ ᱠᱚ ᱟᱹᱜᱩ ᱟᱠᱟᱫᱮᱭᱟ ᱠᱚ, ᱜᱩᱞᱟᱵ ᱡᱟᱢ᱾ ᱜᱩᱞᱟᱵ ᱡᱟᱢ ᱠᱚ ᱠᱤᱨᱤᱧ ᱟᱠᱟᱫᱟ᱾ ᱟᱢ ᱮᱠᱞᱟᱢ ᱡᱚᱢᱟ ᱪᱮ ᱤᱧ ᱦᱚᱸ ᱤᱢᱟᱹᱧᱟ? ᱤᱧ ᱦᱚᱸ ᱤᱢᱟᱹᱧᱟ ᱪᱮ ᱟᱢ ᱮᱠᱞᱟᱢ ᱡᱚᱢᱟ? ᱤᱢᱟᱹᱧᱟᱢ ᱪᱮ ᱵᱟᱝᱟ? ᱞᱟᱹᱭ ᱢᱮ᱾ ᱤᱢᱟᱹᱧᱟᱢ ᱪᱮ ᱵᱟᱝᱟ? ᱵᱟᱝ ᱮᱢᱚᱜ, ᱟᱨ ᱵᱟᱭ ᱮᱢᱚᱜᱼᱟ, ᱤᱧ ᱫᱚ ᱵᱟᱭ ᱤᱢᱟᱹᱧᱟ᱾ ᱟᱡ ᱜᱮ ᱡᱚᱢᱟ ᱮᱠᱞᱟ ᱪᱮ᱾ ᱟᱡ ᱮᱠᱞᱟ ᱡᱚᱢᱟ ᱛᱟᱞᱮ ᱱᱩᱭ ᱜᱤᱫᱽᱨᱟᱹ ᱫᱚ᱾ ᱟᱨ ᱡᱚᱛᱚ ᱠᱚ ᱩᱴᱷᱟᱹᱣ ᱪᱟᱵᱟᱭᱮᱱᱟ ᱠᱚ, ᱱᱟᱞᱦᱟ ᱥᱮᱫ ᱵᱟᱹᱜᱤᱭᱟᱫ ᱫᱮᱭᱟ ᱠᱚ, ᱯᱤᱴᱷᱟᱹ ᱠᱚ ᱮᱢ ᱫᱷᱚᱨᱮᱭᱟᱫ ᱫᱮᱭᱟ ᱟᱨ ᱠᱚ ᱪᱟᱞᱟᱣᱮᱱᱟ᱾ ᱟᱨ ᱱᱩᱭ ᱫᱚ ᱱᱟᱦᱟᱜ ᱮ ᱥᱮᱱᱚᱜᱼᱟ ᱱᱟᱦᱟᱜ ᱢᱤᱱᱤ ᱚᱝᱜᱚᱱᱵᱟᱲᱤ᱾ ᱵᱟᱪᱤᱭᱳ? ᱟᱢᱚᱠᱚᱲᱤᱠᱟ, ᱚᱸᱰᱮ ᱱᱟᱦᱟᱜ ᱪᱟᱞᱟᱜᱼᱟ ᱱᱟᱦᱟᱜ, ᱟᱢᱚᱠᱚᱲᱤᱠᱟ ᱨᱮ ᱛᱟᱦᱮᱱᱟ ᱱᱟᱦᱟᱜ ᱮ, ᱫᱤᱱᱟᱹ 4ᱴᱟ ᱨᱮ ᱱᱟᱦᱟᱜ ᱤᱧ ᱟᱹᱜᱩᱭᱮᱭᱟ᱾ ᱦᱳᱭ, ᱚᱱᱮ, ᱦᱳᱭ, ᱦᱟᱹᱴᱤᱧᱚᱜ ᱟᱠᱚ ᱢᱮᱥᱮ᱾ ᱱᱚᱜᱼᱚᱭ ᱢᱮᱛᱟ ᱠᱚ ᱢᱮ, ᱦᱟᱹᱴᱤᱧᱚᱜ ᱟᱠᱚ ᱢᱮ᱾ ᱦᱚᱸ, ᱚᱱᱮ᱾ ᱟᱨ ᱵᱷᱮᱱᱴᱤ ᱵᱮᱜᱽ ᱮ ᱜᱚᱜ ᱟᱠᱟᱫ, ᱧᱮᱞ ᱫᱟᱲᱮᱭᱟᱜ ᱠᱟᱱᱟ ᱛᱟᱯᱮ ᱵᱷᱮᱱᱴᱤ ᱵᱮᱜᱽ᱾ ᱟᱨ ᱱᱩᱭ ᱜᱤᱫᱽᱨᱟᱹ ᱦᱟᱸᱜ ᱵᱷᱮᱱᱴᱤ ᱵᱮᱜᱽ ᱤᱧ ᱫᱮᱠᱷᱟᱣ ᱟᱯᱮᱭᱟ᱾ ᱟᱨ ᱱᱚᱣᱟ ᱫᱚ ᱱᱟᱦᱟᱜ ᱟᱡᱟᱜ ᱵᱷᱮᱱᱴᱤ ᱵᱮᱜᱽ ᱠᱟᱱᱟ᱾ ᱦᱟᱯᱮ, ᱱᱚᱣᱟ ᱵᱷᱮᱱᱴᱤ ᱵᱮᱜᱽ ᱠᱟᱹᱴᱤᱡ ᱧᱮᱞ ᱯᱮ, ᱵᱷᱮᱱᱴᱤ ᱵᱮᱜᱽ ᱛᱟᱭ, ᱚᱱᱮ ᱵᱷᱮᱱᱴᱤ ᱵᱮᱜᱽ ᱠᱚ ᱵᱮᱱᱟᱣ ᱟᱠᱟᱫ ᱫᱮᱭᱟ ᱠᱚ᱾ ᱟᱨ ᱵᱷᱮᱱᱴᱤ ᱵᱮᱜᱽ ᱮ ᱜᱚᱜ ᱠᱮᱜᱼᱟ ᱱᱮᱛᱟᱨ ᱠᱷᱚᱱ ᱜᱮ ᱱᱟᱦᱟᱜ᱾ ᱟᱨ ᱯᱤᱴᱷᱟᱹ ᱦᱚᱸᱠᱚ ᱥᱟᱵ ᱟᱠᱟᱫᱮᱭᱟ᱾ ᱵᱷᱮᱱᱴᱤ ᱵᱮᱜᱽ ᱮ ᱜᱚᱜ ᱟᱠᱟᱫ, ᱯᱤᱴᱷᱟᱹ ᱠᱚ ᱥᱟᱵ ᱟᱠᱟᱫᱮᱭᱟ᱾ ᱫᱮᱞᱟ ᱵᱚᱱ ᱥᱮᱱᱚᱜ ᱟᱵᱚᱱ, ᱫᱮᱞᱟ ᱵᱚᱱ᱾ ᱦᱳ, ᱦᱩᱰᱤᱧ ᱢᱟᱹᱭ, ᱤᱧ ᱫᱚ ᱯᱟᱯᱟ ᱦᱟᱹᱴᱤᱧᱟᱹᱧᱟᱢ ᱪᱮ ᱵᱟᱝᱟ? ᱫᱮ, ᱦᱟᱹᱴᱤᱧᱟᱹᱧ ᱢᱮ᱾ ᱫᱮ, ᱤᱧ ᱦᱚᱸ ᱤᱢᱟᱹᱧ ᱢᱮ᱾ ᱤᱧ ᱦᱚᱸ ᱱᱚᱢᱟᱹᱧ᱾ ᱤᱧ ᱦᱚᱸ ᱱᱚᱢ ᱥᱟᱱᱟᱧ ᱠᱟᱱ ᱫᱚ, ᱯᱟᱯᱟ᱾ ᱦᱳᱭ, ᱯᱟᱯᱟ ᱱᱚᱢ ᱥᱟᱱᱟᱧ ᱠᱟᱱᱟ᱾ ᱤᱧ ᱦᱚᱸ ᱤᱢᱟᱹᱧᱟᱢ? ᱤᱧ ᱦᱚᱸ ᱤᱢᱟᱹᱧᱟ ᱯᱟᱯᱟ᱾ ᱟᱨ ᱥᱩᱞᱩᱡ ᱠᱚ ᱚᱰᱚᱠᱚᱜ ᱠᱟᱱᱟ ᱛᱟᱢ᱾ ᱥᱩᱞᱩᱡ ᱚᱠᱟ ᱞᱮᱠᱟ ᱠᱚ ᱡᱚᱫᱚᱜᱼᱟ? ᱥᱩᱞᱩᱡ ᱧᱮᱞ ᱢᱮ, ᱪᱮᱫ ᱞᱮᱠᱟ ᱡᱚᱫᱚᱜ ᱠᱟᱱᱟ ᱥᱩᱞᱩᱡ ᱛᱟᱞᱮ᱾ ᱵᱮᱥ ᱴᱷᱤᱠ ᱡᱚᱫ ᱥᱟᱯᱷᱟᱜ ᱢᱮ, ᱵᱮᱥ ᱴᱷᱤᱠ, ᱵᱮᱥ ᱴᱷᱤᱠ᱾ ᱪᱟᱵᱟ᱾ ᱢᱮᱛᱟ ᱠᱚᱢᱮ ᱥᱟᱯᱷᱟᱭᱮᱱᱟᱹᱧ, ᱧᱮᱞᱤᱧ ᱯᱮ᱾ ᱪᱮᱫ ᱞᱮᱠᱟ ᱡᱚᱫ ᱟᱠᱟᱱᱟ, ᱧᱮᱞᱮ ᱠᱟᱱᱟ ᱯᱮ? ᱚᱸᱰᱮ ᱥᱩᱨᱩᱡ ᱧᱮᱞᱚᱜ ᱠᱟᱱᱟ ᱪᱮ ᱵᱟᱝᱟ, ᱧᱮᱞ ᱥᱮ ᱚᱸᱰᱮ᱾ ᱚᱱᱮ ᱛᱟᱢ᱾ ᱡᱚᱫᱚᱜ ᱢᱮ ᱵᱮᱥ ᱴᱷᱤᱠ᱾ ᱮ ᱦᱮ, ᱱᱚᱝᱠᱟ ᱪᱮ ᱚᱞᱚᱜ ᱠᱟᱱᱟᱢ? ᱱᱚᱝᱠᱟ ᱚᱞᱚᱜ ᱠᱟᱱᱟᱢ ᱪᱮ? ᱵᱮᱥ ᱴᱷᱤᱠ᱾ ᱟᱢᱟᱜ ᱤᱭᱟᱹ ᱫᱚ, ᱨᱩᱢᱟᱹᱞ ᱫᱚ ᱚᱠᱟᱭᱮᱱᱟ ᱛᱟᱢ? ᱟᱨ ᱛᱷᱚᱸᱰᱟ ᱠᱟᱹᱴᱤᱡ ᱧᱟᱢ ᱟᱠᱟᱫᱮᱭᱟ, ᱥᱩᱞᱩᱡ ᱚᱰᱚᱠᱚᱜ ᱠᱟᱱᱟ᱾ ᱟᱨ ᱥᱩᱞᱩᱡ ᱡᱚᱫᱚᱜ ᱦᱚᱸᱭ ᱪᱮᱫ ᱟᱠᱟᱫ ᱜᱮᱭᱟ ᱛᱟᱞᱮ, ᱟᱫᱚ ᱚᱱᱠᱟ ᱡᱚᱫᱚᱜᱼᱟ, ᱧᱮᱞᱮ ᱠᱟᱱᱟ᱾ ᱟᱨ ᱟᱵᱚ ᱫᱚ ᱱᱚᱰᱮ ᱵᱚᱱ ᱠᱟᱹᱢᱤ ᱠᱟᱱ ᱛᱟᱦᱮᱱ ᱟᱵᱚᱣᱟᱜ ᱚᱲᱟᱜ ᱨᱮᱜᱮ᱾ ᱟᱨ ᱛᱮᱦᱮᱧ ᱫᱚ ᱢᱤᱥᱛᱨᱤ ᱵᱟᱹᱠᱤᱱ ᱦᱤᱡᱩᱜ ᱠᱟᱱᱟ ᱠᱤᱱ ᱞᱟᱹᱭᱮᱜᱼᱟ, ᱟᱫᱚ ᱛᱮᱦᱮᱧ ᱫᱚ ᱱᱟᱦᱟᱜ ᱠᱟᱹᱢᱤ ᱫᱚ ᱵᱟᱝ ᱦᱩᱭᱩᱜ ᱠᱟᱱᱟ᱾ ᱟᱨ ᱱᱮᱜᱼᱮ ᱱᱤᱱᱟᱹᱜ ᱜᱮ ᱠᱟᱹᱢᱤ ᱟᱠᱟᱱᱟ᱾ ᱟᱨ ᱫᱮᱠᱷᱤᱵᱟ ᱜᱟᱯᱟ, ᱛᱮᱦᱮᱧ ᱦᱩᱲᱩ ᱠᱤᱱ ᱤᱨᱚᱜ ᱠᱟᱱᱟ ᱠᱤᱱ ᱢᱮᱱᱮᱫᱼᱟ ᱠᱤᱱ, ᱟᱨ ᱜᱟᱯᱟ ᱠᱚ ᱛᱮ ᱦᱮᱡ ᱠᱟᱛᱮ ᱱᱟᱦᱟᱜ ᱠᱟᱹᱢᱤ ᱮᱦᱚᱵᱚᱜᱼᱟ ᱢᱮᱱᱛᱮ ᱠᱤᱱ ᱢᱮᱱᱮᱫᱼᱟ᱾ ᱫᱮᱠᱷᱤᱵᱟ ᱜᱟᱯᱟ ᱠᱤᱱ ᱦᱤᱡᱩᱜ ᱠᱟᱱᱟ ᱥᱮ ᱵᱟᱝᱟ᱾ ᱟᱨ ᱱᱚᱣᱟ ᱚᱸᱰᱮ ᱜᱮ ᱚᱲᱟᱜ ᱨᱮᱜᱮ ᱠᱟᱹᱢᱤ ᱦᱩᱭᱩᱜ ᱠᱟᱱᱟ, ᱚᱱᱟᱛᱮ ᱱᱟᱞᱦᱟ ᱫᱚ ᱵᱟᱝ ᱥᱮᱱᱚᱜ ᱦᱩᱭᱩᱜ ᱠᱟᱱᱟ᱾ ᱟᱨ ᱦᱮᱡ ᱞᱮᱱᱠᱷᱟᱱ ᱦᱟᱸᱜ ᱠᱤᱱ ᱠᱟᱹᱢᱤ ᱦᱩᱭᱩᱜᱼᱟ ᱜᱟᱯᱟ ᱠᱚᱨᱮ ᱠᱷᱚᱱ ᱦᱟᱸᱜ᱾ ᱱᱚᱣᱟ ᱫᱚ ᱱᱟᱦᱟᱜ ᱦᱩᱰᱤᱧ ᱢᱟᱹᱭ ᱵᱟᱠᱷᱨᱟ ᱥᱤᱢ ᱵᱤᱞᱤ ᱛᱤᱠᱤᱜ ᱠᱟᱱᱟ, ᱟᱨ ᱟᱡ ᱵᱟᱠᱷᱨᱟ ᱜᱮᱠᱚ ᱟᱹᱜᱩ ᱟᱠᱟᱫᱼᱟ᱾ ᱟᱨ ᱛᱤᱠᱤ ᱠᱟᱛᱮᱫ ᱡᱚᱢᱟᱭ, ᱡᱚᱢ ᱠᱟᱛᱮᱫ ᱱᱟᱦᱟᱜ ᱟᱢ ᱦᱚᱸ ᱠᱚᱲᱤᱠᱟᱭ ᱥᱮᱱᱚᱜᱼᱟ᱾ ᱟᱫᱚ ᱫᱮᱞᱟ ᱵᱚᱱ ᱛᱚᱵᱮ ᱤᱥᱤᱱ ᱵᱟᱲᱟ ᱞᱮᱜᱮ ᱵᱚᱱ, ᱟᱫᱚ ᱱᱟᱦᱟᱜ ᱵᱚᱱ, ᱟᱫᱚ ᱤᱥᱤᱱ ᱠᱟᱛᱮᱫ ᱱᱤᱛᱚᱜ ᱫᱚᱵᱚᱱ ᱮᱢᱟᱭᱟ, ᱡᱚᱢᱟᱭ ᱦᱩᱰᱤᱧ ᱢᱟᱹᱭ᱾ ᱟᱨ ᱞᱚᱞᱚ ᱠᱟᱱᱟ, ᱚᱢ ᱧᱚᱜᱮᱜᱼᱟᱭ ᱠᱟᱹᱴᱤᱡ, ᱪᱮᱫ ᱞᱮᱠᱟᱭ ᱚᱢᱮᱜᱼᱟ᱾ ᱚᱱᱠᱟ ᱜᱮ ᱱᱟᱦᱟᱜ ᱡᱚᱢᱟ ᱱᱟᱦᱟᱜ, ᱞᱚᱞᱚ ᱞᱚᱞᱚ ᱧᱮᱞᱮᱯᱮ ᱱᱟᱦᱟᱜ ᱪᱮᱫ ᱞᱮᱠᱟᱭ ᱡᱚᱢᱟ ᱱᱟᱦᱟᱜ᱾ ᱳ ᱵᱷᱟᱭ ᱥᱟᱵ, ᱪᱮᱫ ᱞᱮᱠᱟ ᱞᱚ ᱤᱫᱤᱜ ᱠᱟᱱᱟ ᱢᱚᱪᱟ ᱠᱚ᱾ ᱳᱦᱳ, ᱞᱚᱞᱚᱭᱮᱱᱟ, ᱞᱚᱞᱚᱭᱮᱱᱟ᱾ ᱟᱨ ᱱᱚᱜᱼᱚᱭ ᱞᱚᱜᱚᱱ ᱠᱟᱛᱮ ᱚᱰᱚᱠ ᱮᱱᱟᱭ ᱱᱟᱦᱟᱜ ᱱᱤᱛᱚᱜ ᱫᱚ᱾ ᱢᱟ, ᱟᱢ ᱦᱚᱸ ᱠᱚᱲᱤᱠᱟ ᱞᱤᱧ ᱥᱮᱱᱚᱜᱼᱟ, ᱢᱤᱱᱤ ᱚᱝᱜᱚᱱᱵᱟᱲᱤ᱾ ᱟᱨ ᱞᱚᱜᱚᱱ ᱮᱱᱟᱢ ᱪᱮ? ᱞᱚᱜᱚᱱ ᱮᱱᱟᱢ? ᱦᱮᱸ᱾ ᱥᱠᱩᱞ ᱪᱟᱞᱟᱜ ᱟᱞᱟᱝ? ᱦᱮᱸ, ᱪᱚᱞᱚ, ᱨᱮᱰᱤ ᱮᱱᱟᱭ᱾ ᱟᱨ ᱱᱤᱛᱚᱜ ᱫᱚ ᱪᱟᱞᱟᱜ ᱟᱹᱞᱤᱧ᱾ ᱫᱮᱞᱟᱝ ᱛᱚᱵᱮ, ᱫᱟᱹᱲ ᱢᱮ ᱛᱟᱞᱟᱝ᱾ ᱫᱟᱹᱲ ᱠᱮᱜᱼᱟ ᱱᱟᱦᱟᱜ ᱩᱱᱤ, ᱥᱤᱫᱷᱟᱹ ᱞᱚᱜᱚᱱ ᱮᱱᱟ᱾ ᱟᱨ ᱥᱮᱱᱚᱜ ᱠᱟᱱᱟᱞᱤᱧ ᱱᱟᱦᱟᱜ᱾ ᱟᱨ ᱱᱤᱛᱚᱜ ᱫᱚ ᱱᱚᱜᱼᱚᱭ ᱚᱰᱚᱠᱚᱜ ᱠᱟᱱᱟᱞᱤᱧ ᱚᱲᱟᱜ ᱠᱷᱚᱱ᱾ ᱟᱨ ᱤᱫᱤ ᱦᱚᱴᱚ ᱠᱟᱭ ᱠᱟᱹᱱᱟᱹᱧ᱾ ᱟᱹᱰᱤ ᱡᱳᱨᱮ ᱛᱟᱲᱟᱢ ᱠᱮᱜᱼᱟ, ᱞᱚᱜᱚᱱᱚᱜ ᱠᱟᱱᱟᱭ ᱥᱠᱩᱞ᱾ ᱟᱨ ᱱᱤᱛᱚᱜ ᱦᱚᱸ 9ᱴᱟ ᱵᱟᱡᱟᱣ ᱤᱫᱤ ᱜᱚᱫ ᱮᱱᱟ ᱦᱟᱸᱜ, 9ᱴᱟ ᱴᱟᱭᱤᱢ ᱦᱚᱸ᱾ ᱱᱤᱛᱚᱜ ᱫᱚ ᱱᱟᱦᱟᱜ ᱜᱤᱫᱽᱨᱟᱹ ᱤᱫᱤ ᱦᱚᱴᱚ ᱠᱟᱛᱮ ᱨᱩᱣᱟᱹᱲ ᱠᱟᱹᱱᱟᱹᱧ᱾ ᱟᱨ ᱱᱚᱜᱼᱚᱭ ᱧᱮᱞᱤᱧ ᱠᱟᱱᱟ ᱯᱮ, ᱱᱚᱣᱟ ᱢᱮᱱ ᱨᱳᱰ ᱨᱤᱧ ᱛᱟᱲᱟᱢ ᱟᱠᱟᱫᱼᱟ᱾ ᱟᱨ ᱜᱤᱫᱽᱨᱟᱹ ᱫᱚ ᱱᱟᱦᱟᱜ ᱱᱚᱣᱟ ᱦᱟᱱᱛᱮ ᱨᱮ ᱦᱮᱱᱟᱜᱼᱟ ᱟᱠᱚ ᱥᱠᱩᱞ ᱫᱚ ᱱᱟᱦᱟᱜ᱾ ᱟᱨ ᱱᱚᱜᱼᱚ ᱱᱟ ᱢᱮᱱ ᱨᱳᱰ ᱜᱮ ᱠᱟᱹᱴᱤᱡ ᱵᱚᱛᱚᱨ ᱵᱩᱡᱷᱟᱹᱜᱼᱟ, ᱟᱨ ᱵᱟᱝᱠᱷᱟᱱ ᱚᱱᱠᱟ ᱫᱚ ᱪᱮᱫ ᱦᱚᱸ ᱵᱟᱝᱟ᱾ ᱟᱨ ᱜᱤᱫᱽᱨᱟᱹ ᱫᱚ ᱤᱫᱤ ᱦᱚᱴᱚ ᱠᱟᱛᱮᱫ ᱱᱤᱛᱚᱜ ᱫᱚ ᱱᱟᱦᱟᱜ ᱨᱩᱣᱟᱹᱲ ᱠᱟᱹᱱᱟᱹᱧ᱾ ᱟᱨ ᱟᱞᱮᱭᱟᱜ ᱨᱟᱥᱛᱟ ᱫᱚ ᱱᱟᱦᱟᱜ ᱡᱟᱦᱟᱸ ᱨᱮ ᱠᱨᱚᱥ ᱟᱠᱟᱱᱟ, ᱚᱱᱟ ᱫᱚ ᱱᱟᱦᱟᱜ ᱱᱚᱜᱼᱚ ᱱᱚᱰᱮᱧ ᱧᱮᱞ ᱦᱚᱪᱚᱭᱮᱫ ᱯᱮ ᱛᱟᱵᱚᱱ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱟᱞᱮ ᱱᱚᱣᱟ ᱞᱟᱛᱟᱨ ᱨᱟᱥᱛᱟ ᱛᱮᱞᱮ ᱦᱤᱡᱩᱜᱼᱟ ᱟᱨ ᱱᱚᱰᱮ ᱢᱮᱱ ᱨᱳᱰ᱾ ᱟᱨ ᱱᱚᱜᱼᱚ ᱱᱟ ᱨᱳᱰ ᱨᱮᱜᱮ ᱠᱟᱹᱴᱤᱡ ᱜᱤᱫᱽᱨᱟᱹ ᱯᱟᱨᱚᱢᱚᱜ ᱠᱟᱹᱴᱤᱡ ᱵᱚᱛᱚᱨ ᱵᱩᱡᱷᱟᱹᱜᱼᱟ, ᱚᱱᱟᱛᱮ᱾ ᱟᱨ ᱵᱟᱝᱠᱷᱟᱱ ᱪᱮᱫ ᱦᱚᱸ ᱵᱟᱝ, ᱱᱚᱜᱼᱚ ᱱᱚᱝᱠᱟ ᱜᱟᱹᱰᱤ ᱩᱱᱟᱹᱜ ᱡᱳᱨ ᱠᱚ ᱞᱟᱜᱟᱭᱮᱫᱼᱟ, ᱧᱮᱞᱮᱫ ᱛᱟᱵᱚᱱ ᱪᱮᱫ ᱞᱮᱠᱟ ᱠᱚ ᱞᱟᱜᱟᱭᱮᱫᱼᱟ ᱜᱟᱹᱰᱤ ᱫᱚ, ᱨᱟᱭ ᱨᱟᱭ ᱠᱚ ᱞᱟᱜᱟᱭᱮᱫᱼᱟ ᱢᱟᱱᱮ᱾ ᱟᱨ ᱱᱚᱰᱮ ᱜᱮ ᱠᱟᱹᱴᱤᱡ ᱵᱚᱛᱚᱨ ᱫᱚ ᱵᱩᱡᱷᱟᱹᱜᱼᱟ, ᱟᱨ ᱵᱟᱝᱠᱷᱟᱱ ᱫᱚ ᱚᱱᱠᱟ ᱫᱚ ᱵᱚᱛᱚᱨ ᱫᱚ ᱵᱟᱝᱟ᱾ ᱟᱨ ᱱᱚᱣᱟ ᱨᱳᱰ, ᱱᱚᱜᱼᱚ ᱱᱚᱣᱟ ᱡᱟᱭᱜᱟ ᱨᱮ, ᱱᱚᱰᱮ ᱠᱷᱚᱱ ᱟᱞᱮ ᱜᱤᱫᱽᱨᱟᱹ ᱠᱚ ᱚᱰᱚᱠᱚᱜᱼᱟ ᱠᱚ ᱱᱚᱣᱟ ᱨᱳᱰ ᱨᱮ᱾ ᱱᱚᱣᱟ ᱨᱳᱰ ᱨᱮ ᱚᱰᱚᱠ ᱠᱟᱛᱮᱫ ᱦᱟᱱᱮ ᱦᱟᱱᱛᱮ ᱢᱤᱫᱴᱤᱡ ᱦᱮᱱᱟᱜᱼᱟ, ᱵᱟᱭᱤᱠ ᱠᱷᱚᱱ ᱡᱚᱡᱚᱢ ᱛᱤ ᱯᱟᱥᱴᱟ, ᱚᱱᱛᱮ ᱢᱤᱫᱴᱟᱝ ᱨᱳᱰ ᱦᱮᱱᱟᱜᱼᱟ᱾ ᱟᱨ ᱚᱱᱟ ᱨᱳᱰ ᱛᱮ ᱱᱚᱰᱮ ᱯᱟᱨᱚᱢ ᱮᱱ ᱠᱷᱟᱱ ᱠᱚ ᱦᱟᱱᱟ ᱨᱳᱰ ᱫᱚ ᱯᱷᱟᱸᱠᱟ ᱜᱮᱭᱟ, ᱚᱱᱟ ᱫᱚ ᱦᱚᱲ ᱦᱚᱸ ᱵᱟᱠᱚ ᱦᱤᱡᱩᱜ ᱥᱮᱱᱚᱜᱼᱟ᱾ ᱚᱱᱟ ᱟᱹᱛᱩ ᱛᱮ ᱥᱮᱱ ᱟᱠᱟᱱᱟ ᱚᱱᱟ ᱨᱳᱰ ᱫᱚ, ᱚᱱᱟ ᱵᱤᱯᱚᱫ ᱵᱟᱹᱱᱩᱜᱼᱟ᱾ ᱱᱚᱰᱮ ᱠᱷᱚᱱ ᱯᱟᱨᱚᱢ ᱠᱟᱜ ᱠᱷᱟᱱ ᱫᱚ ᱟᱠᱚ ᱚᱱᱛᱮ ᱠᱚ ᱥᱮᱱ ᱫᱟᱲᱮᱭᱟᱜ ᱜᱮᱭᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱜᱟᱛᱮ ᱠᱚ ᱱᱚᱰᱮ ᱜᱤᱧ ᱫᱚᱦᱚᱭᱮᱫᱼᱟ, ᱟᱨ ᱟᱹᱰᱤ ᱥᱟᱺᱜᱤᱧ ᱵᱟᱹᱧ ᱤᱫᱤᱭᱮᱫᱼᱟ᱾ ᱟᱫᱚ ᱛᱚᱛᱷᱟᱯᱤ ᱥᱟᱺᱜᱤᱧ ᱟᱠᱟᱱ ᱜᱮᱭᱟ, ᱮᱱᱨᱮᱦᱚᱸ ᱛᱟᱵᱚᱱ ᱠᱚᱱᱴᱤᱱᱤᱭᱩ ᱧᱮᱞ ᱢᱩᱪᱟᱹᱫ ᱯᱮ ᱛᱟᱵᱚᱱ, ᱟᱨ ᱠᱩᱥᱤᱭᱟᱜ ᱠᱷᱟᱱ ᱢᱤᱢᱤᱫᱴᱮᱡ ᱞᱟᱭᱤᱠ ᱯᱮ ᱛᱟᱵᱚᱱ᱾ ᱟᱨᱦᱚᱸ ᱱᱚᱝᱠᱟ ᱜᱮ ᱱᱟᱦᱟᱜ ᱵᱮᱥ ᱵᱮᱥ ᱵᱷᱤᱰᱤᱭᱳ ᱜᱮ ᱟᱹᱜᱩ ᱠᱟᱛᱮ ᱤᱧ ᱦᱤᱡᱩᱜᱼᱟ ᱛᱟᱵᱚᱱ᱾ ᱢᱟ ᱛᱚᱵᱮ ᱜᱟᱛᱮ ᱠᱚ, ᱢᱩᱪᱟᱹᱫ ᱨᱮ ᱥᱟᱱᱟᱢ ᱠᱚᱜᱮ ᱡᱚᱦᱟᱨ᱾